ᱟᱢ ᱡᱩᱫᱤ 2024 ᱨᱮ ᱢᱤᱫᱴᱮᱱ ᱠᱨᱤᱭᱮᱴᱟᱨ ᱵᱮᱱᱟᱣ ᱥᱟᱱᱟᱭᱮᱫ ᱢᱮᱭᱟ, ᱛᱟᱦᱚᱞᱮ ᱟᱢ ᱤᱭᱩᱴᱩᱵᱽ ᱯᱞᱟᱴᱯᱷᱚᱨᱢ ᱨᱮ ᱦᱤᱡᱩᱜ ᱢᱮ᱾ ᱤᱭᱩᱴᱩᱵᱽ ᱯᱞᱟᱴᱯᱷᱚᱨᱢ ᱨᱮ ᱟᱢ ᱚᱠᱟ ᱨᱤᱞᱮᱴᱮᱰ ᱛᱮ ᱵᱷᱤᱰᱤᱭᱳ ᱛᱮᱭᱟᱨ ᱛᱮᱢ ᱤᱱᱴᱟᱨᱮᱥᱴ ᱜᱮᱭᱟ, ᱟᱢ ᱱᱚᱣᱟ ᱨᱤᱞᱮᱴᱮᱰ ᱴᱚᱯᱤᱠ ᱜᱮ ᱪᱚᱭᱮᱥ ᱠᱟᱛᱮ ᱱᱚᱰᱮ ᱠᱟᱹᱢᱤ ᱪᱷᱩᱴᱟᱹᱜ ᱢᱮ᱾ ᱧᱮᱞ ᱢᱮ, ᱤᱧᱟᱹᱜ ᱛᱚᱨᱚᱯ ᱠᱷᱚᱱ ᱢᱤᱫᱴᱮᱱ ᱟᱢ ᱥᱟᱡᱮᱥᱴ ᱫᱟᱲᱮᱭᱟᱢᱟᱞᱟᱝ ᱡᱮ, ᱥᱮ ᱨᱤᱠᱚᱢᱮᱱᱰ ᱫᱟᱲᱮᱭᱟᱢᱟᱞᱟᱝ, ᱟᱢ ᱤᱭᱩᱴᱩᱵᱽ ᱨᱮ ᱡᱩᱫᱤ 2024 ᱨᱮ ᱦᱮᱡ ᱠᱟᱛᱮ ᱠᱟᱹᱢᱤᱭᱟᱢ, ᱚᱠᱟ ᱨᱤᱞᱮᱴᱮᱰ ᱠᱚᱱᱴᱮᱱᱴ ᱟᱛᱮᱢ ᱠᱟᱹᱢᱤᱭᱟ, ᱛᱟᱦᱚᱞᱮ ᱤᱧ ᱟᱢᱤᱧ ᱞᱟᱹᱭᱟᱢᱟ ᱡᱮ ᱤᱭᱩᱴᱩᱵᱽ ᱨᱮ ᱟᱢ ᱥᱚᱨᱴ ᱨᱤᱞᱮᱴᱮᱰ ᱠᱚᱱᱴᱮᱱᱴ ᱞᱤᱭᱮ ᱠᱟᱹᱢᱤ ᱢᱮ᱾ ᱥᱚᱨᱴ ᱨᱤᱞᱮᱴᱮᱰ ᱡᱟᱦᱟᱸᱭ ᱵᱚᱭᱦᱟ ᱥᱮ ᱡᱟᱦᱟᱸᱭ ᱥᱤᱥᱴᱟᱨ ᱜᱮ ᱪᱮᱱᱮᱞ ᱞᱟᱲᱟ ᱟᱠᱟᱫᱟᱭ, ᱵᱷᱤᱰᱤᱭᱳ ᱟᱯᱞᱳᱰ ᱮᱫᱟᱭ, ᱩᱱᱤᱜᱮ ᱟᱹᱰᱤ ᱞᱚᱜᱚᱱᱮ ᱥᱟᱯᱳᱨᱴᱮ ᱧᱟᱢ ᱟᱠᱟᱫᱟ, ᱟᱹᱰᱤ ᱞᱚᱜᱚᱱᱮ ᱥᱟᱵᱥᱠᱨᱟᱭᱵᱟᱨ ᱜᱮᱱ ᱟᱠᱟᱫ ᱠᱚᱣᱟᱭ᱾ ᱛᱚ ᱟᱯᱮ ᱦᱚᱸ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮᱭᱟᱜ ᱪᱮᱱᱮᱞ ᱱᱤᱛᱚᱜ ᱦᱳᱭ ᱥᱮ ᱰᱮᱰ ᱯᱚᱡᱤᱥᱚᱱ ᱨᱮ ᱢᱮᱱᱟᱜᱼᱟ, ᱛᱚ ᱟᱯᱮ ᱥᱚᱨᱴ ᱵᱷᱤᱰᱤᱭᱳ ᱟᱯᱞᱳᱰ ᱯᱮ, ᱛᱟᱨᱯᱚᱨᱮ ᱵᱮᱥᱤ ᱵᱟᱝ, ᱠᱚᱱᱴᱤᱱᱤᱭᱩᱥᱞᱤ 3 ᱪᱟᱸᱫᱚ ᱟᱯᱞᱳᱰ ᱯᱮ᱾ 3 ᱪᱟᱸᱫᱚᱧ ᱞᱟᱹᱭ ᱟᱯᱮ ᱠᱟᱱᱟ, ᱯᱮᱦᱞᱮ, ᱥᱮᱠᱮᱱᱰ, ᱛᱷᱟᱨᱰ, 3 ᱪᱟᱸᱫᱚ ᱟᱯᱞᱳᱰ ᱯᱮ᱾ ᱛᱟᱨᱯᱚᱨ ᱟᱯᱮ ᱧᱮᱞ ᱯᱮ ᱟᱯᱮ ᱪᱮᱱᱮᱞ ᱨᱮ ᱪᱮᱫᱠᱟ ᱪᱮᱧᱡᱽ ᱦᱤᱡᱩᱜ ᱠᱟᱱᱟ᱾ ᱟᱯᱮᱭᱟᱜ ᱪᱮᱱᱮᱞ ᱨᱮ ᱡᱩᱫᱤ ᱪᱮᱧᱡᱽ ᱵᱟᱝ ᱦᱤᱡᱩᱜᱼᱟ ᱥᱮ ᱟᱯᱮ ᱪᱮᱱᱮᱞ ᱨᱮ ᱵᱷᱤᱭᱩᱣᱟᱨᱥ, ᱥᱟᱵᱥᱠᱨᱟᱭᱵᱟᱨ ᱠᱚ ᱡᱩᱫᱤ ᱵᱟᱝ ᱠᱚ ᱵᱟᱲᱟᱜᱼᱟ, ᱤᱧᱟᱹᱜ ᱞᱩᱛᱩᱨ ᱜᱮᱫ ᱜᱤᱰᱤ ᱠᱟᱜ ᱛᱤᱧᱟᱹ ᱯᱮ᱾ ᱛᱚ ᱤᱧ ᱟᱯᱮ ᱜᱮᱨᱮᱱᱴᱤ ᱠᱟᱛᱮ ᱤᱧ ᱞᱟᱹᱭ ᱟᱯᱮ ᱠᱟᱱᱟ ᱡᱮ 3 ᱪᱟᱸᱫᱚ ᱡᱩᱫᱤ ᱥᱚᱨᱴ ᱪᱮᱱᱮᱞ ᱞᱤᱭᱮ ᱡᱩᱫᱤ ᱠᱟᱹᱢᱤᱭᱟᱯᱮ, ᱥᱚᱨᱴ ᱵᱷᱤᱰᱤᱭᱳ ᱞᱤᱭᱮ, 3 ᱪᱟᱸᱫᱚ ᱠᱚᱱᱴᱤᱱᱤᱭᱩ ᱢᱚᱬᱮ ᱜᱚᱴᱟᱝ ᱛᱩᱨᱩᱭ ᱜᱚᱴᱟᱝ ᱯᱟᱨ ᱰᱮ ᱡᱩᱫᱤ ᱵᱷᱤᱰᱤᱭᱳᱢ ᱟᱯᱞᱳᱰᱟ, ᱪᱟᱸᱫᱚ ᱨᱮ ᱥᱟᱵ ᱢᱮ 3 ᱪᱟᱸᱫᱚ ᱡᱩᱫᱤᱢ ᱠᱟᱹᱢᱤᱭᱟ, ᱛᱤᱱᱟᱹᱜ ᱵᱷᱤᱰᱤᱭᱳ ᱦᱩᱭᱩᱜ ᱠᱟᱱᱟ ᱵᱩᱡᱷᱟᱹᱣ ᱫᱟᱲᱮᱭᱟᱜ ᱠᱟᱱᱟ ᱯᱮ ᱛᱚ? ᱛᱚ ᱪᱟᱸᱫᱚ ᱨᱮ ᱢᱚᱬᱮ ᱜᱚᱴᱟᱝ ᱠᱟᱛᱮ ᱡᱩᱫᱤ ᱵᱷᱤᱰᱤᱭᱳᱢ ᱟᱯᱞᱳᱰᱟ, ᱥᱚᱨᱴ ᱪᱮᱱᱮᱞ ᱡᱟᱦᱟᱸᱭ ᱠᱟᱹᱢᱤᱭᱟᱠᱚ, ᱥᱚᱨᱴ ᱪᱮᱱᱮᱞ ᱨᱮ ᱯᱟᱨ ᱰᱮ ᱢᱚᱬᱮ ᱜᱚᱴᱟᱝ ᱠᱟᱛᱮ, ᱛᱟᱦᱚᱞᱮ ᱪᱟᱸᱫᱚ ᱨᱮ 30 ᱫᱤᱱ ᱨᱮ ᱯᱨᱟᱭ 150ᱴᱤ ᱵᱷᱤᱰᱤᱭᱳ, ᱢᱟᱱᱮ 150ᱴᱤ ᱵᱷᱤᱰᱤᱭᱳ, ᱪᱟᱸᱫᱚ ᱨᱮᱜᱮ 150ᱴᱤ ᱵᱷᱤᱰᱤᱭᱳ ᱠᱟᱱᱟ᱾ ᱟᱨ ᱛᱟᱦᱚᱞᱮ 3 ᱪᱟᱸᱫᱚ ᱨᱮ ᱛᱤᱱᱟᱹᱜ ᱵᱷᱤᱰᱤᱭᱳ ᱦᱩᱭᱩᱜ ᱠᱟᱱᱟ? 150, 150, 300, 400, 450, ᱯᱨᱟᱭ 500ᱴᱤ ᱵᱷᱤᱰᱤᱭᱳ ᱜᱤᱧ ᱥᱟᱵ ᱠᱮᱫᱟ᱾ 500ᱴᱤ ᱵᱷᱤᱰᱤᱭᱳ ᱡᱩᱫᱤ 3 ᱪᱟᱸᱫᱚ ᱨᱮ ᱟᱯᱞᱳᱰ ᱟᱯᱮ ᱥᱚᱨᱴ ᱪᱮᱱᱮᱞ ᱨᱮ, ᱛᱟᱦᱚᱞᱮ ᱵᱷᱟᱵᱟᱭ ᱯᱮ ᱟᱯᱮ ᱪᱮᱱᱮᱞ ᱚᱠᱟ ᱯᱚᱡᱤᱥᱚᱱ ᱨᱮ ᱪᱟᱞᱟᱜᱼᱟ᱾ ᱛᱚ ᱟᱱᱫᱟᱡᱽ ᱫᱟᱲᱮᱭᱟᱜ ᱠᱟᱱᱟ ᱯᱮ? ᱛᱚ ᱡᱟᱦᱟᱸᱭ ᱜᱮ ᱥᱚᱨᱴ ᱪᱮᱱᱮᱞ ᱱᱤᱭᱮ ᱠᱟᱹᱢᱤ ᱠᱟᱱᱟ ᱠᱚ, ᱥᱚᱨᱴ ᱪᱮᱱᱮᱞ ᱱᱤᱭᱮ ᱜᱮ ᱪᱮᱱᱮᱞ ᱟᱹᱰᱤ ᱡᱚᱞᱫᱤ ᱜᱨᱳᱭ ᱫᱟᱠᱚ᱾ ᱛᱚ ᱥᱚᱨᱴᱥ ᱪᱮᱱᱮᱞ ᱨᱮᱱᱟᱜ ᱡᱟᱦᱟᱸ ᱤᱭᱩᱴᱩᱵᱽ ᱨᱮᱱᱟᱜ ᱨᱩᱞᱥ ᱮᱢ ᱠᱟᱫᱟᱭ, ᱱᱚᱣᱟ ᱚᱱᱩᱡᱟᱭᱤ ᱛᱮ ᱠᱟᱹᱢᱤ ᱯᱮ ᱟᱨ ᱥᱚᱨᱴᱥ ᱵᱷᱤᱰᱤᱭᱳ ᱟᱯᱞᱳᱰ ᱯᱮ᱾ ᱟᱯᱮ ᱦᱚᱸ ᱧᱮᱞ ᱯᱮ, ᱥᱚᱨᱴᱥ ᱪᱮᱱᱮᱞ ᱟᱹᱰᱤ ᱞᱚᱜᱚᱱ ᱜᱮ ᱛᱩᱝᱜᱩ ᱫᱟᱲᱮᱭᱟᱜᱼᱟ ᱯᱮ, ᱟᱹᱰᱤ ᱞᱚᱜᱚᱱ ᱢᱚᱱᱤᱴᱟᱭᱡᱮᱥᱚᱱ ᱚᱱ ᱫᱟᱲᱮᱭᱟᱜᱼᱟ ᱯᱮ᱾ ᱛᱚ ᱡᱟᱦᱟᱸᱭ ᱠᱚ ᱞᱚᱝ ᱵᱷᱤᱰᱤᱭᱳ ᱵᱟᱝ ᱯᱮ ᱤᱱᱴᱟᱨᱮᱥᱴ ᱜᱮᱭᱟ, ᱟᱯᱮ ᱥᱚᱨᱴ ᱵᱷᱤᱰᱤᱭᱳ ᱠᱚᱨᱟᱣ ᱯᱮ᱾ ᱟᱯᱮ ᱢᱤᱭᱩᱡᱤᱠ ᱦᱩᱭᱩᱜ ᱢᱤᱭᱩᱡᱤᱠ, ᱱᱤᱡᱮᱨᱟᱜ ᱮᱱᱮᱡ ᱥᱮᱨᱮᱧ ᱦᱩᱭᱩᱜ ᱱᱤᱡᱮᱨᱟᱜ ᱮᱱᱮᱡ ᱥᱮᱨᱮᱧ, ᱠᱚᱢᱮᱰᱤ ᱦᱩᱭᱩᱜ ᱠᱚᱢᱮᱰᱤ, ᱮᱰᱩᱠᱮᱥᱚᱱ ᱦᱩᱭᱩᱜ ᱮᱰᱩᱠᱮᱥᱚᱱ, ᱟᱯᱮ ᱚᱠᱟ ᱨᱤᱞᱮᱴᱮᱰ ᱛᱮ ᱥᱮ ᱨᱳᱥᱴᱤᱝ ᱦᱚᱸ ᱡᱩᱫᱤ ᱥᱚᱨᱴ ᱵᱷᱤᱰᱤᱭᱳ ᱠᱚᱨᱟᱣ ᱯᱮ, ᱨᱳᱥᱴᱤᱝ ᱨᱮᱦᱚᱸ ᱥᱚᱨᱴ ᱵᱷᱤᱰᱤᱭᱳ ᱠᱚᱨᱟᱣ ᱫᱟᱲᱮᱭᱟᱜᱼᱟ ᱯᱮ᱾ ᱟᱯᱮᱭᱟᱜ ᱚᱠᱟ ᱠᱩᱥᱤᱭᱟᱜᱼᱟ, ᱟᱯᱮ ᱱᱤᱭᱩᱡᱽ ᱦᱚᱸ ᱡᱩᱫᱤ ᱥᱚᱨᱴ ᱵᱷᱤᱰᱤᱭᱳ ᱠᱚᱨᱟᱣ ᱯᱮ, ᱱᱤᱭᱩᱡᱽ ᱛᱮᱦᱚᱸ ᱠᱚᱨᱟᱣ ᱫᱟᱲᱮᱭᱟᱜᱼᱟ ᱯᱮ᱾ ᱟᱯᱮᱭᱟᱜ ᱚᱠᱟ ᱠᱩᱥᱤ ᱢᱚᱱᱮᱛᱮ ᱵᱩᱡᱷᱟᱹᱣ ᱟᱯᱮ ᱡᱮ ᱱᱚᱣᱟ ᱜᱮᱧ ᱫᱟᱲᱮᱭᱟᱜᱼᱟ, ᱛᱟᱦᱚᱞᱮ ᱟᱯᱮ ᱱᱚᱣᱟ ᱜᱮ ᱠᱚᱨᱟᱣ ᱯᱮ, ᱟᱯᱮ ᱚᱵᱚᱥᱥᱳᱭ ᱫᱟᱲᱮᱭᱟᱜᱼᱟ ᱯᱮ ᱟᱨ ᱟᱯᱮ ᱚᱵᱚᱥᱥᱳᱭ ᱥᱟᱯᱳᱨᱴ ᱯᱮ ᱧᱟᱢᱟ᱾